ᱛᱚᱵᱮ ᱜᱟᱛᱮ ᱠᱚ, ᱟᱨ ᱢᱤᱫ ᱦᱚᱲ ᱱᱩᱭᱮ ᱡᱚᱢ ᱞᱮᱜᱟᱭᱮᱫ ᱠᱟᱱᱟ, ᱱᱚᱣᱟ ᱨᱮᱦᱚᱸ ᱱᱩᱜᱼᱩᱭ ᱱᱚᱣᱟᱛᱮ ᱡᱚᱢᱮᱫ ᱠᱟᱱᱟ, ᱪᱮᱫ ᱞᱮᱠᱟ ᱥᱤᱵᱤᱞᱮ ᱡᱚᱢ ᱮᱫᱟ ᱱᱟᱦᱟᱜ, ᱟᱫᱚ ᱩᱱᱤ ᱫᱚᱵᱚᱱ ᱠᱩᱞᱤᱭᱮᱭᱟ᱾ ᱱᱚᱜᱼᱚᱭ ᱡᱚᱢᱮᱫ ᱠᱟᱱᱟ ᱱᱚᱰᱮ, ᱛᱤᱱᱟᱹᱜ ᱥᱤᱵᱤᱞ ᱧᱮᱞᱚᱜ ᱠᱟᱱᱟ, ᱧᱮᱞ ᱦᱚᱸᱵᱚᱱ ᱧᱮᱞᱮᱫ ᱠᱟᱱᱟ ᱡᱮ ᱩᱱᱟᱹᱜ ᱥᱤᱵᱤᱞ ᱟᱹᱭᱠᱟᱹᱜ ᱠᱟᱱᱟ, ᱩᱱᱟᱹᱜ ᱥᱤᱵᱤᱞ ᱧᱮᱞᱚᱜ ᱠᱟᱱᱟ ᱡᱮ ᱟᱢ ᱦᱚᱸᱢ ᱡᱚᱢ ᱠᱮᱫ ᱞᱮᱠᱟ᱾ ᱟᱫᱚ ᱱᱚᱜᱼᱚᱭ ᱵᱚᱱ ᱧᱮᱞᱮᱫ ᱠᱟᱱᱟ ᱪᱮᱫ ᱞᱮᱠᱟᱭ ᱡᱚᱢ ᱮᱫᱟ᱾ ᱱᱩᱭ ᱧᱮᱞᱮ ᱯᱮ, ᱡᱚᱢᱮᱫ ᱠᱟᱱᱟᱭ, ᱛᱤᱱᱟᱹᱜ ᱥᱤᱵᱤᱞᱮ ᱡᱚᱢᱮᱫ ᱠᱟᱱᱟ᱾ ᱟᱨ ᱥᱤᱵᱤᱞ, ᱚᱱᱟ ᱥᱤᱵᱤᱞ ᱞᱟᱹᱭ ᱢᱮ, ᱪᱮᱫ ᱞᱮᱠᱟ ᱥᱤᱵᱤᱞ ᱠᱟᱱᱟ? ᱟᱨ ᱚᱱᱟ ᱟᱹᱰᱤ ᱥᱤᱵᱤᱞ ᱠᱟᱱᱟ᱾ ᱥᱟᱹᱨᱤ ᱜᱟᱛᱮ ᱠᱚ, ᱧᱮᱞ ᱛᱮᱦᱚᱸ ᱛᱤᱱᱟᱹᱜ ᱢᱚᱡᱽ ᱵᱤᱞᱤ ᱠᱟᱱᱟ᱾ ᱱᱚᱜᱼᱚᱭ ᱵᱚᱱ ᱧᱮᱞᱮᱫ ᱠᱟᱱᱟ, ᱤᱱᱟᱹᱜ ᱪᱮᱦᱨᱟ ᱵᱤᱞᱤ ᱠᱟᱱᱟ, ᱜᱮᱫ ᱠᱟᱛᱮ ᱱᱚᱜᱼᱚ ᱱᱚᱝᱠᱟ ᱧᱮᱞᱚᱜ ᱠᱟᱱᱟ, ᱡᱚᱢ ᱫᱚ ᱟᱹᱰᱤ ᱥᱤᱵᱤᱞ ᱟᱹᱭᱠᱟᱹᱜ ᱠᱟᱱᱟ᱾ ᱡᱚᱦᱟᱨ ᱜᱮ ᱜᱟᱛᱮ ᱠᱚ, ᱪᱮᱫ ᱞᱮᱠᱟ ᱦᱮᱱᱟᱜ ᱯᱮᱭᱟ? ᱟᱥᱚᱜ ᱠᱟᱹᱱᱟᱹᱧ ᱡᱚᱛᱚ ᱯᱮ ᱱᱟᱯᱟᱭ ᱜᱮᱭᱟ᱾ ᱜᱟᱛᱮ ᱠᱚ, ᱛᱮᱦᱮᱧᱟᱜ ᱫᱤᱱ ᱫᱚ ᱟᱹᱰᱤ ᱤᱱᱴᱟᱨᱮᱥᱴᱤᱝ ᱜᱮᱭᱟ᱾ ᱤᱱᱴᱟᱨᱮᱥᱴᱤᱝ ᱫᱚ ᱪᱮᱫ ᱠᱟᱱᱟ, ᱤᱧ ᱛᱟᱭᱚᱢ ᱥᱮᱫ ᱯᱮ ᱧᱮᱞᱮᱫ ᱠᱟᱱᱟ ᱱᱚᱛᱮ᱾ ᱟᱫᱚ ᱱᱚᱰᱮ ᱠᱷᱚᱱ ᱛᱮᱦᱮᱧᱟᱜ ᱫᱚᱵᱚᱱ ᱮᱦᱚᱵᱮᱫ ᱠᱟᱱᱟ᱾ ᱱᱚᱣᱟ ᱫᱟᱨᱮ ᱟᱹᱰᱤ ᱠᱟᱹᱴᱤᱡ ᱠᱷᱚᱱ ᱧᱮᱞ ᱦᱚᱪᱚᱭᱮᱫ ᱯᱮ ᱛᱟᱦᱮᱸ ᱠᱟᱱᱟ, ᱱᱚᱣᱟ ᱫᱟᱨᱮ, ᱡᱮ ᱱᱚᱜᱼᱚᱭ ᱫᱟᱨᱮ ᱦᱟᱸᱜ, ᱯᱟᱹᱯᱤᱭᱟᱹ ᱦᱟᱸᱜ ᱫᱟᱨᱮ ᱠᱟᱱ ᱛᱟᱵᱚᱱᱟ, ᱯᱟᱯᱤᱛᱟ ᱦᱟᱸᱜ ᱫᱟᱨᱮ ᱠᱟᱱ ᱛᱟᱵᱚᱱᱟ᱾ ᱟᱨ ᱞᱟᱹᱴᱩ ᱞᱮᱱᱠᱷᱟᱱ ᱦᱟᱸᱜ ᱵᱤᱞᱤ ᱠᱟᱛᱮ ᱦᱟᱸᱜ ᱵᱚᱱ ᱡᱚᱢᱟ᱾ ᱟᱫᱚᱧ ᱧᱮᱞ ᱦᱚᱪᱚ ᱯᱮᱭᱟ, ᱱᱚᱜᱼᱚ ᱱᱩᱱᱟᱹᱜ ᱦᱟᱹᱵᱤᱡ ᱫᱟᱨᱮ ᱠᱟᱱᱟ᱾ ᱞᱟᱦᱟᱛᱤᱧ ᱞᱟᱹᱭᱮᱫ ᱠᱟᱱ ᱛᱟᱦᱮᱱᱟ ᱰᱟᱸᱰᱟ ᱛᱮ, ᱭᱟᱱᱤ ᱠᱤ ᱤᱧᱟᱹᱜ ᱰᱟᱸᱰᱟ ᱛᱮ ᱱᱤᱝᱠᱟ ᱞᱮᱠᱟ ᱠᱚᱨᱮ ᱠᱷᱚᱡ ᱩᱱ ᱡᱚᱠᱷᱚᱡ ᱫᱚ ᱡᱚ ᱮᱦᱚᱵ ᱟᱠᱟᱱ ᱛᱟᱦᱮᱱᱟ᱾ ᱟᱫᱚ ᱦᱟᱨᱟᱜ ᱦᱟᱨᱟᱜ ᱛᱮᱜᱮ ᱱᱚᱰᱮ ᱦᱟᱹᱵᱤᱡ ᱪᱟᱞᱟᱣᱱᱟ, ᱱᱚᱰᱮ ᱦᱟᱹᱵᱤᱡ᱾ ᱟᱫᱚ ᱱᱤᱛᱚᱜ ᱱᱚᱝᱠᱟ ᱱᱚᱣᱟ ᱨᱮᱱᱟᱜ ᱡᱚ ᱮᱢ ᱮᱱ ᱛᱟᱵᱚᱱᱟ ᱡᱮ ᱱᱚᱜᱼᱚᱭ ᱯᱮ ᱧᱮᱞ ᱫᱟᱲᱮᱭᱟᱜ ᱠᱟᱱᱟ ᱟᱯᱮ ᱦᱚᱸ ᱛᱤᱱᱟᱹᱜ ᱞᱟᱹᱴᱩ ᱞᱟᱹᱴᱩ ᱡᱚ ᱠᱟᱱᱟ᱾ ᱱᱚᱜᱼᱚᱭ ᱱᱤᱛᱚᱜ ᱫᱚ ᱵᱤᱞᱤᱭᱮᱱ ᱛᱟᱵᱚᱱᱟ᱾ ᱟᱫᱚ ᱵᱤᱞᱤ ᱠᱟᱛᱮ ᱱᱤᱛᱚᱜ ᱫᱚ ᱡᱚᱢ ᱥᱮᱫ ᱥᱮᱴᱮᱨᱮᱱ ᱛᱟᱵᱚᱱᱟ᱾ ᱟᱫᱚ ᱯᱮᱲᱟ ᱠᱚᱦᱚᱸ ᱛᱤᱱᱟᱹᱜ ᱤᱧ ᱢᱮᱱᱮᱫ ᱠᱟᱱ ᱛᱟᱦᱮᱱᱟ ᱦᱤᱡᱩᱜ ᱛᱟᱵᱚᱱ ᱯᱮ ᱵᱤᱞᱤ ᱡᱚᱠᱷᱮᱡ ᱫᱚ, ᱱᱚᱜᱼᱚᱭ ᱧᱮᱞ ᱯᱮ ᱱᱚᱜᱼᱚᱭ᱾ ᱟᱫᱚ ᱱᱚᱣᱟ ᱱᱤᱛᱚᱜ ᱵᱚᱱ ᱜᱚᱫᱟ ᱟᱨ ᱵᱚᱱ ᱡᱚᱢᱟ᱾ ᱟᱨ ᱤᱱᱟᱹ ᱠᱟᱛᱮ ᱱᱚᱜᱼᱚ ᱱᱚᱝᱠᱟ ᱛᱮᱯᱮ ᱧᱮᱞᱮᱫ ᱠᱟᱱᱟ᱾ ᱱᱚᱜᱼᱚᱭ ᱱᱤᱛᱚᱜ ᱫᱚ ᱵᱤᱞᱤᱭᱮᱱ ᱛᱟᱵᱚᱱᱟ, ᱱᱤᱛᱚᱜ ᱫᱚ ᱡᱚᱢ ᱥᱮᱫ ᱵᱚᱱ ᱮᱦᱚᱵᱟ᱾ ᱱᱚᱣᱟ ᱪᱮᱫ ᱞᱮᱠᱟ ᱵᱤᱞᱤ ᱠᱟᱱᱟ ᱟᱨ ᱜᱮᱫ ᱠᱟᱛᱮ ᱵᱚᱱ ᱧᱮᱞᱟ, ᱟᱫᱚ ᱵᱚᱱ ᱡᱚᱢᱟ᱾ ᱱᱚᱣᱟ ᱵᱚᱱ ᱜᱚᱫ ᱮᱫ ᱠᱟᱱᱟ ᱱᱤᱛᱚᱜ ᱫᱚ ᱱᱚᱜᱼᱚ ᱱᱚᱣᱟ ᱵᱤᱞᱤ ᱴᱷᱮᱡ᱾ ᱱᱚᱜᱼᱚ ᱱᱟ ᱱᱚᱰᱮ ᱧᱮᱞ ᱦᱚᱪᱚ ᱠᱚᱢ ᱚᱠᱟ ᱴᱷᱮᱡ ᱤᱧ ᱜᱚᱫ ᱞᱟᱹᱜᱤᱫ, ᱛᱤᱱᱟᱹᱜ ᱢᱚᱡᱽ ᱱᱚᱰᱮ ᱧᱮᱞᱚᱜ ᱠᱟᱱᱟ᱾ ᱱᱚᱜᱼᱚᱭ ᱱᱚᱣᱟ ᱫᱚ ᱟᱹᱰᱤ ᱢᱚᱡᱽ ᱵᱤᱞᱤ ᱠᱟᱱᱟ᱾ ᱟᱫᱚ ᱧᱮᱞ ᱠᱮᱫᱟ ᱵᱚᱱ, ᱪᱷᱟᱰᱟᱣ ᱠᱮᱫᱟ ᱵᱚᱱ ᱛᱤᱱᱟᱹᱜ ᱵᱤᱞᱤ᱾ ᱟᱫᱚ ᱱᱚᱣᱟ ᱜᱮᱫ ᱟᱵᱚᱱ, ᱜᱮᱫ ᱠᱟᱛᱮ ᱵᱚᱱ ᱡᱚᱢ ᱞᱮᱜᱮ᱾ ᱟᱨ ᱜᱮᱫ ᱠᱟᱛᱮ ᱵᱚᱱ ᱧᱮᱞᱟ ᱪᱮᱫ ᱞᱮᱠᱟ ᱵᱤᱞᱤ ᱠᱟᱱᱟ, ᱡᱟᱝ ᱠᱚ ᱢᱮᱱᱟᱜᱼᱟ ᱥᱮ ᱵᱟᱹᱱᱩᱜᱼᱟ᱾ ᱟᱫᱚ ᱪᱚᱞᱚ ᱵᱚᱱ ᱜᱮᱫ ᱞᱮᱜᱮ ᱱᱤᱛᱚᱜ ᱫᱚ᱾ ᱜᱟᱛᱮ ᱠᱚ, ᱛᱮᱦᱮᱧ ᱦᱚᱸ ᱚᱠᱟ ᱱᱚᱣᱟ ᱡᱚ ᱵᱚᱱ ᱜᱚᱫ ᱟᱠᱟᱫ, ᱯᱟᱯᱤᱛᱟ ᱡᱚ, ᱱᱚᱣᱟ ᱵᱚᱱ ᱜᱮᱫᱟ ᱟᱨ ᱵᱚᱱ ᱡᱚᱢᱟ᱾ ᱟᱨ ᱱᱚᱣᱟ ᱨᱮᱱᱟᱜ ᱪᱮᱫ ᱞᱮᱠᱟ ᱯᱷᱟᱭᱫᱟ ᱟᱨ ᱛᱤᱱᱟᱹᱜ ᱥᱚᱢᱚᱭ ᱠᱚ ᱡᱚᱢ ᱞᱮᱠᱷᱟᱱ, ᱚᱠᱟ ᱥᱚᱢᱚᱭ ᱨᱮ ᱡᱚᱢ ᱞᱮᱠᱷᱟᱱ, ᱥᱮᱛᱟᱜ, ᱛᱤᱠᱤᱱ, ᱟᱹᱭᱩᱵ, ᱛᱤᱱ ᱡᱚᱠᱷᱚᱱ ᱡᱚᱢ ᱞᱮᱠᱷᱟᱱ ᱡᱟᱹᱥᱛᱤ ᱯᱷᱟᱭᱫᱟ ᱢᱮᱱᱟᱜᱼᱟ, ᱟᱫᱚ ᱚᱱᱟ ᱵᱟᱵᱚᱫ ᱛᱮᱵᱚᱱ ᱜᱟᱞᱢᱟᱨᱟᱣᱟ᱾ ᱟᱫᱚ ᱱᱤᱛᱚᱜ ᱫᱚᱵᱚᱱ ᱜᱮᱫ ᱠᱟᱜ ᱨᱮᱜᱮ᱾ ᱪᱷᱩᱨᱤ ᱛᱮ ᱜᱮᱫ ᱮ ᱞᱟᱜᱟᱣ ᱠᱟᱱᱟ᱾ ᱟᱫᱚ ᱱᱚᱣᱟ ᱜᱮᱫ ᱠᱟᱛᱮ ᱵᱚᱱ ᱧᱮᱞ ᱞᱮᱜᱮ ᱪᱮᱫ ᱞᱮᱠᱟ ᱵᱷᱤᱛᱨᱤ ᱢᱮᱱᱟᱜᱼᱟ, ᱪᱮᱫ ᱞᱮᱠᱟ ᱵᱤᱞᱤ ᱠᱟᱱᱟ᱾ ᱥᱟᱥᱟᱝ ᱜᱮ ᱧᱮᱞ ᱵᱚᱱ ᱧᱮᱞᱮᱫ ᱠᱟᱱᱟ ᱱᱚᱜᱼᱚ ᱱᱟ ᱠᱚᱨᱮ᱾ ᱟᱫᱚ ᱱᱚᱣᱟ ᱜᱮᱫ ᱮ ᱞᱟᱜᱟᱣ ᱟᱠᱟᱱ ᱛᱟᱵᱚᱱᱟ᱾ ᱧᱮᱞᱮᱫ ᱠᱟᱱᱟ ᱵᱚᱱ ᱱᱚᱜᱼᱚ ᱱᱚᱝᱠᱟ ᱜᱮᱫ ᱪᱷᱟᱰᱟᱣ ᱠᱟᱫᱟ᱾ ᱟᱨ ᱵᱷᱤᱛᱨᱤ ᱨᱮᱭᱟᱜ ᱫᱚ ᱱᱚᱜᱼᱚ ᱱᱚᱝᱠᱟ ᱧᱮᱞᱚᱜ ᱠᱟᱱᱟ ᱦᱟᱸᱰᱮ, ᱢᱟᱱᱮ ᱟᱹᱰᱤ ᱡᱟᱹᱥᱛᱤ ᱜᱮ ᱢᱮᱱᱟᱜᱼᱟ, ᱟᱹᱰᱤ ᱞᱟᱹᱵᱤᱫ ᱟᱹᱭᱠᱟᱹᱜ ᱠᱟᱱᱟ᱾ ᱛᱩᱱᱩᱢ ᱵᱟᱲᱟᱭᱮᱫ ᱠᱟᱱ ᱛᱟᱵᱚᱱᱟᱹᱧ, ᱢᱮᱱᱠᱷᱟᱱ ᱟᱫᱚᱢ ᱥᱮᱫ ᱫᱚ ᱟᱹᱰᱤ ᱞᱟᱹᱵᱤᱫᱼᱟ᱾ ᱟᱫᱚ ᱱᱚᱜᱼᱚ ᱱᱚᱝᱠᱟ ᱵᱚᱱ ᱜᱮᱫ ᱞᱮᱜᱮ, ᱤᱱᱟᱹ ᱠᱟᱛᱮ ᱡᱚᱢ ᱠᱟᱛᱮ ᱴᱮᱥᱴ ᱵᱚᱱ ᱟᱹᱭᱠᱟᱹᱣᱟ ᱡᱮ ᱪᱮᱫ ᱞᱮᱠᱟ ᱴᱮᱥᱴ ᱟᱹᱭᱠᱟᱹᱜ ᱠᱟᱱᱟ, ᱦᱮᱲᱮᱢ ᱟᱹᱭᱠᱟᱹᱜ ᱠᱟᱱᱟ ᱥᱮ ᱥᱟᱵᱟᱜ ᱟᱹᱭᱠᱟᱹᱜ ᱠᱟᱱᱟ ᱥᱮ ᱠᱟᱥᱟ᱾ ᱟᱫᱚ ᱵᱚᱱ ᱜᱮᱫ ᱠᱟᱴᱟ ᱠᱩᱴᱤ ᱞᱮᱜᱮ ᱟᱨ ᱵᱚᱱ ᱡᱚᱢ ᱠᱟᱛᱮ ᱵᱚᱱ ᱞᱟᱹᱭᱟ ᱪᱮᱫ ᱞᱮᱠᱟ ᱥᱤᱵᱤᱞ ᱠᱟᱱᱟ᱾ ᱜᱟᱛᱮ ᱠᱚ, ᱱᱚᱜᱼᱚ ᱱᱚᱝᱠᱟ ᱠᱩᱴᱤ ᱠᱮᱫ ᱛᱟᱵᱚᱱᱟ, ᱧᱮᱞᱮᱫ ᱠᱟᱱᱟ ᱯᱮ ᱱᱚᱜᱼᱚᱭ, ᱱᱚᱜᱼᱚ ᱱᱚᱝᱠᱟᱭ ᱜᱮᱫ ᱮᱫᱟ᱾ ᱯᱤᱫᱟ᱾ ᱟᱫᱚ ᱵᱟᱨᱭᱟ ᱯᱞᱮᱴ ᱨᱮ ᱱᱚᱜᱼᱚ ᱱᱚᱝᱠᱟ ᱢᱤᱫᱴᱮᱡ ᱯᱞᱮᱴ ᱟᱨ ᱱᱚᱛᱮ ᱢᱤᱫᱴᱮᱡ ᱯᱞᱮᱴ, ᱱᱚᱝᱠᱟ ᱞᱤᱧ ᱦᱟᱹᱴᱤᱧ ᱠᱮᱫ ᱛᱟᱵᱚᱱᱟ᱾ ᱟᱨ ᱱᱚᱣᱟ ᱫᱚ ᱥᱟᱨᱮᱡ ᱦᱚᱲ ᱟᱨᱦᱚᱸ ᱱᱟᱦᱟᱜ ᱢᱮᱱᱟᱜ ᱠᱚᱣᱟ, ᱩᱱᱠᱩ ᱠᱚ ᱡᱚᱢᱟ᱾ ᱟᱫᱚ ᱚᱱᱟ ᱟᱵᱚ ᱫᱚᱵᱚᱱ ᱴᱮᱥᱴ ᱞᱮᱜᱮ ᱞᱟᱹᱜᱤᱫ ᱪᱮᱫ ᱞᱮᱠᱟ ᱥᱤᱵᱤᱞ ᱠᱟᱱᱟ ᱢᱮᱱᱛᱮ, ᱚᱱᱟ ᱵᱚᱱ ᱡᱚᱢ ᱞᱮᱜᱮ ᱞᱟᱹᱜᱤᱫ ᱛᱤᱱᱟᱹᱜ ᱥᱤᱵᱤᱞ ᱟᱹᱭᱠᱟᱹᱜᱼᱟ, ᱟᱫᱚ ᱚᱱᱟ ᱡᱚᱢ ᱠᱟᱛᱮ ᱜᱤᱧ ᱞᱟᱹᱭ ᱛᱟᱵᱚᱱᱟ᱾ ᱛᱚᱵᱮ ᱜᱟᱛᱮ ᱠᱚ, ᱱᱚᱜᱼᱚᱭ ᱠᱟᱴᱟ ᱠᱚᱧ ᱥᱟᱵ ᱴᱷᱤᱠ ᱠᱟᱜ ᱛᱟᱵᱚᱱᱟ ᱟᱨ ᱱᱚᱜᱼᱚᱭ ᱱᱚᱰᱮ ᱦᱚᱸᱠᱚ ᱮᱢ ᱠᱟᱣᱫᱤᱧᱟ ᱱᱚᱣᱟ ᱚᱠᱟ ᱫᱚ ᱯᱞᱮᱴ ᱨᱮ ᱜᱮᱫ ᱠᱟᱴᱟ ᱠᱩᱴᱤ ᱞᱮᱫ ᱠᱚᱣᱟ᱾ ᱟᱫᱚ ᱚᱱᱟ ᱵᱚᱱ ᱡᱚᱢᱟ ᱟᱨ ᱱᱚᱣᱟ ᱡᱚᱢ ᱨᱮ ᱪᱮᱫ ᱞᱮᱠᱟ ᱦᱮᱲᱮᱢ ᱠᱟᱱᱟ ᱢᱮᱱᱛᱮ ᱤᱱᱟᱹ ᱠᱟᱛᱮ ᱵᱚᱱ ᱜᱟᱞᱢᱟᱨᱟᱣᱟ᱾ ᱱᱚᱣᱟ ᱛᱤᱱ ᱡᱚᱠᱷᱚᱡ ᱡᱚᱢ ᱡᱟᱹᱨᱩᱲᱟ ᱟᱨ ᱱᱚᱣᱟ ᱡᱚᱢ ᱨᱮ ᱪᱮᱫ ᱪᱮᱫ ᱠᱚ ᱜᱩᱱ ᱢᱮᱱᱟᱜᱼᱟ, ᱪᱮᱫ ᱪᱮᱫ ᱠᱚ ᱯᱷᱟᱭᱫᱟ ᱢᱮᱱᱟᱜᱼᱟ, ᱚᱱᱟ ᱵᱟᱵᱚᱫ ᱛᱤᱧ ᱞᱟᱹᱭ ᱛᱟᱵᱚᱱᱟ᱾ ᱡᱚᱛᱚ ᱵᱚᱱ ᱵᱟᱲᱟᱭ ᱜᱮᱭᱟ ᱯᱟᱯᱤᱛᱟ ᱫᱚ ᱟᱹᱰᱤ ᱛᱮᱫ ᱯᱷᱟᱭᱫᱟ ᱟᱱᱟᱜ ᱡᱤᱱᱤᱥ ᱠᱟᱱᱟ, ᱟᱹᱰᱤ ᱜᱩᱱ ᱟᱱᱟᱜ ᱡᱤᱱᱤᱥ ᱠᱟᱱᱟ᱾ ᱟᱫᱚ ᱪᱮᱫ ᱪᱮᱫ ᱠᱚᱨᱮ ᱜᱩᱱ ᱠᱟᱱᱟ, ᱟᱫᱚ ᱚᱱᱟ ᱫᱚ ᱚᱲᱟᱜ ᱨᱮᱱᱟᱜ ᱡᱚ ᱠᱟᱱ ᱜᱮᱭᱟ, ᱜᱚᱫ ᱦᱚᱸᱧ ᱧᱮᱞ ᱦᱚᱪᱚ ᱞᱮᱫ ᱯᱮ ᱡᱮ ᱜᱚᱫ ᱠᱟᱹᱫᱟᱹᱧ᱾ ᱟᱨ ᱟᱹᱰᱤ ᱠᱟᱹᱴᱤᱡ ᱫᱟᱨᱮ ᱨᱮᱜᱮ ᱡᱚ ᱛᱟᱦᱮᱸ ᱠᱟᱱᱟ ᱟᱨ ᱟᱹᱰᱤ ᱰᱷᱮᱨ ᱡᱚ ᱟᱠᱟᱱ ᱛᱟᱞᱮᱭᱟ᱾ ᱟᱫᱚ ᱵᱤᱞᱤ ᱱᱤᱛᱚᱜ ᱫᱚ ᱮᱦᱚᱵ ᱟᱠᱟᱱᱟ᱾ ᱟᱫᱚ ᱟᱨᱦᱚᱸ ᱯᱮᱲᱟ ᱠᱚ ᱦᱮᱡ ᱮᱢᱟᱱ ᱠᱷᱟᱡ, ᱡᱟᱦᱟᱸ ᱠᱚᱨᱮ ᱦᱤᱡᱩᱜ ᱠᱷᱟᱡ ᱱᱤᱭᱟᱹ ᱠᱚ ᱛᱟᱠ ᱫᱚ ᱮᱠᱫᱚᱢ ᱯᱟᱯᱤᱛᱟ ᱵᱤᱞᱤ ᱡᱚᱢ ᱯᱮ ᱯᱟᱲᱟᱜᱼᱟ᱾ ᱟᱨ ᱚᱱᱟ ᱨᱮᱱᱟᱜ ᱯᱷᱟᱭᱫᱟ ᱦᱚᱸ ᱟᱯᱮ ᱨᱮ ᱦᱩᱭᱩᱜᱼᱟ᱾ ᱟᱫᱚᱧ ᱡᱚᱢ ᱞᱮ ᱛᱟᱵᱚᱱ ᱜᱮ, ᱦᱮᱲᱮᱢ ᱠᱟᱱᱟ ᱥᱮ ᱵᱟᱝ ᱦᱮᱲᱮᱢ ᱠᱟᱱᱟ᱾ ᱟᱫᱚ ᱱᱚᱜᱼᱚᱭ ᱤᱧ ᱥᱟᱵ ᱴᱷᱤᱠ ᱠᱟᱫᱟ ᱠᱟᱴᱟ ᱠᱚ, ᱚᱸᱰᱮ ᱠᱚ ᱤᱫᱤ ᱴᱷᱤᱠ ᱠᱟᱫᱤᱧᱟ᱾ ᱟᱫᱚᱧ ᱥᱟᱵ ᱠᱟᱛᱮᱧ ᱡᱚᱢ ᱞᱮ ᱛᱟᱵᱚᱱ ᱜᱮ᱾ ᱦᱮᱲᱮᱢ ᱫᱚ ᱟᱹᱰᱤ ᱧᱩᱴᱩ ᱦᱮᱲᱮᱢ ᱠᱟᱱ ᱛᱟᱵᱚᱱᱟ, ᱱᱚᱝᱠᱟ ᱦᱮᱲᱮᱢ ᱠᱟᱱᱟ ᱡᱮ ᱵᱚᱞᱮ ᱡᱚᱢ ᱛᱮᱜᱮ ᱵᱟᱢ ᱵᱷᱟᱜᱟᱜᱼᱟ᱾ ᱛᱚᱵᱮ ᱜᱟᱛᱮ ᱠᱚ, ᱟᱨ ᱢᱤᱫ ᱦᱚᱲ ᱱᱩᱭᱮ ᱡᱚᱢ ᱞᱮᱜᱟᱭᱮᱫ ᱠᱟᱱᱟ, ᱱᱚᱣᱟ ᱨᱮᱦᱚᱸ ᱱᱩᱜᱼᱩᱭ ᱱᱚᱣᱟᱛᱮ ᱡᱚᱢᱮᱫ ᱠᱟᱱᱟ, ᱪᱮᱫ ᱞᱮᱠᱟ ᱥᱤᱵᱤᱞᱮ ᱡᱚᱢ ᱮᱫᱟ ᱱᱟᱦᱟᱜ, ᱟᱫᱚ ᱵᱚᱱ ᱫᱚᱵᱚᱱ ᱠᱩᱞᱤᱭᱮᱭᱟ᱾ ᱱᱚᱜᱼᱚᱭ ᱡᱚᱢᱮᱫ ᱠᱟᱱᱟ ᱱᱚᱰᱮ, ᱛᱤᱱᱟᱹᱜ ᱥᱤᱵᱤᱞ ᱧᱮᱞᱚᱜ ᱠᱟᱱᱟ, ᱧᱮᱞ ᱦᱚᱸᱵᱚᱱ ᱧᱮᱞᱮᱫ ᱠᱟᱱᱟ ᱡᱮ ᱩᱱᱟᱹᱜ ᱥᱤᱵᱤᱞ ᱟᱹᱭᱠᱟᱹᱜ ᱠᱟᱱᱟ, ᱩᱱᱟᱹᱜ ᱥᱤᱵᱤᱞ ᱧᱮᱞᱚᱜ ᱠᱟᱱᱟ ᱡᱮ ᱟᱢ ᱦᱚᱸᱢ ᱡᱚᱢ ᱠᱮᱫ ᱞᱮᱠᱟ᱾ ᱟᱫᱚ ᱱᱚᱜᱼᱚᱭ ᱵᱚᱱ ᱧᱮᱞᱮᱫ ᱠᱟᱱᱟ ᱪᱮᱫ ᱞᱮᱠᱟᱭ ᱡᱚᱢ ᱮᱫᱟ᱾ ᱱᱩᱭ ᱧᱮᱞᱮ ᱯᱮ, ᱡᱚᱢᱮᱫ ᱠᱟᱱᱟᱭ, ᱛᱤᱱᱟᱹᱜ ᱥᱤᱵᱤᱞᱮ ᱡᱚᱢᱮᱫ ᱠᱟᱱᱟ᱾ ᱟᱨ ᱥᱤᱵᱤᱞ, ᱚᱱᱟ ᱥᱤᱵᱤᱞ ᱞᱟᱹᱭ ᱢᱮ, ᱪᱮᱫ ᱞᱮᱠᱟ ᱥᱤᱵᱤᱞ ᱠᱟᱱᱟ? ᱟᱨ ᱚᱱᱟ ᱟᱹᱰᱤ ᱥᱤᱵᱤᱞ ᱠᱟᱱᱟ᱾ ᱟᱹᱰᱤ ᱥᱤᱵᱤᱞ ᱠᱟᱱᱟ᱾ ᱟᱫᱚ ᱱᱚᱜᱼᱚᱭ ᱟᱨᱦᱚᱸ ᱥᱮᱠᱮᱱᱰ ᱮ ᱡᱚᱢᱮᱫ ᱠᱟᱱ ᱛᱟᱵᱚᱱᱟ, ᱱᱚᱜᱼᱚ ᱱᱚᱝᱠᱟ ᱟᱹᱰᱤ ᱥᱤᱵᱤᱞᱮ ᱡᱚᱢᱮᱫ ᱠᱟᱱᱟ᱾ ᱟᱫᱚ ᱱᱚᱣᱟ ᱨᱮᱱᱟᱜ ᱜᱩᱱ ᱠᱚᱫᱚᱭ ᱵᱟᱰᱟᱭᱟ ᱥᱮ ᱵᱟᱭ ᱵᱟᱰᱟᱭᱟ, ᱟᱫᱚ ᱚᱱᱟ ᱫᱚ ᱜᱩᱱ ᱠᱚᱫᱚᱧ ᱞᱟᱹᱭ ᱟᱵᱚᱱᱟ ᱡᱮ ᱱᱚᱣᱟ ᱯᱟᱯᱤᱛᱟ ᱡᱚᱢ ᱠᱟᱛᱮ ᱪᱮᱫ ᱞᱮᱠᱟ ᱜᱩᱱ ᱢᱮᱱᱟᱜᱼᱟ ᱱᱚᱣᱟ ᱨᱮᱱᱟᱜ᱾ ᱟᱫᱚ ᱱᱚᱜᱼᱚ ᱱᱚᱝᱠᱟ ᱱᱩᱭ ᱦᱚᱸ ᱟᱹᱰᱤ ᱥᱤᱵᱤᱞ ᱜᱮ ᱞᱟᱹᱭᱮᱫ ᱠᱟᱱᱟ᱾ ᱟᱫᱚ ᱱᱚᱝᱠᱟ ᱵᱟᱨ ᱦᱚᱲ ᱞᱤᱧ ᱡᱚᱢ ᱞᱮᱜᱟ ᱠᱮᱫᱟ, ᱟᱹᱰᱤ ᱥᱤᱵᱤᱞ ᱠᱟᱱ ᱜᱮᱭᱟ᱾ ᱟᱫᱚ ᱪᱚᱞᱚ ᱛᱚᱵᱮ ᱱᱚᱣᱟ ᱨᱮᱱᱟᱜ ᱜᱩᱱ ᱟᱨ ᱯᱷᱟᱭᱫᱟ ᱵᱚᱱ ᱜᱟᱞᱢᱟᱨᱟᱣᱟ, ᱛᱤᱱ ᱡᱚᱠᱷᱚᱡ ᱡᱚᱢ ᱦᱩᱭᱩᱜᱼᱟ ᱟᱨ ᱪᱮᱠᱟ ᱦᱩᱭᱩᱜᱼᱟ, ᱟᱫᱚ ᱚᱱᱟ ᱵᱚᱱ ᱜᱟᱞᱢᱟᱨᱟᱣᱟ᱾ ᱛᱚᱵᱮ ᱜᱟᱛᱮ ᱠᱚ, ᱯᱟᱯᱤᱛᱟ ᱵᱚᱱ ᱡᱚᱢ ᱠᱷᱟᱱ ᱚᱱᱟ ᱨᱮᱱᱟᱜ ᱪᱮᱫ ᱯᱷᱟᱭᱫᱟ ᱢᱮᱱᱟᱜᱼᱟ ᱟᱨ ᱛᱤᱱ ᱡᱚᱠᱷᱚᱱ ᱵᱚᱱ ᱡᱚᱢ ᱞᱮᱠᱷᱟᱱ ᱯᱷᱟᱭᱫᱟ ᱢᱮᱱᱟᱜᱼᱟ? ᱯᱟᱯᱤᱛᱟ ᱨᱮᱱᱟᱜ ᱡᱚᱢ ᱥᱟᱹᱦᱤ ᱴᱟᱭᱤᱢ ᱫᱚ ᱠᱟᱱᱟ ᱥᱮᱛᱟᱜ ᱨᱮ, ᱠᱷᱟᱹᱞᱤ ᱯᱮᱴ ᱡᱚᱢ ᱡᱟᱹᱨᱩᱲ ᱠᱟᱱᱟ᱾ ᱟᱨ ᱚᱱᱟ ᱨᱮ ᱡᱚᱢ ᱨᱮᱱᱟᱜ ᱵᱤᱥᱮᱥ ᱯᱷᱟᱭᱫᱟ ᱫᱚ ᱱᱚᱣᱟ ᱠᱟᱱ ᱜᱮᱭᱟ ᱡᱮ ᱟᱵᱚ ᱚᱠᱟ ᱟᱸᱛ ᱠᱚ ᱢᱮᱛᱟᱜ ᱠᱟᱱ ᱞᱟᱡ ᱨᱮᱭᱟᱜ ᱚᱠᱟ ᱫᱚ ᱦᱟᱡᱟᱢ ᱥᱚᱠᱛᱤ, ᱚᱱᱟ ᱟᱹᱰᱤ ᱢᱚᱡᱽ ᱮ ᱫᱚᱦᱚᱭᱟ ᱟᱨ ᱟᱹᱰᱤ ᱦᱟᱡᱟᱢ ᱥᱚᱠᱛᱤ ᱚᱱᱟᱭ ᱦᱩᱭ ᱦᱚᱪᱚ ᱫᱟᱲᱮᱭᱟᱜᱼᱟ᱾ ᱱᱚᱣᱟ ᱞᱟᱹᱜᱤᱫ ᱟᱹᱰᱤ ᱢᱚᱡᱽ ᱡᱤᱱᱤᱥ ᱠᱟᱱᱟ ᱱᱚᱣᱟ᱾ ᱦᱮᱸ ᱜᱟᱛᱮ ᱠᱚ, ᱥᱟᱹᱨᱤᱜᱮ ᱱᱚᱣᱟ ᱯᱟᱯᱤᱛᱟ ᱨᱮᱱᱟᱜ ᱵᱚᱱ ᱜᱟᱞᱢᱟᱨᱟᱜ ᱠᱟᱱᱟ᱾ ᱟᱫᱚ ᱱᱚᱣᱟ ᱯᱟᱯᱤᱛᱟ ᱡᱚᱢ ᱛᱮ ᱱᱚᱜᱼᱚᱭ ᱱᱚᱣᱟ ᱜᱮ ᱵᱤᱞᱤᱜ ᱠᱟᱱ ᱛᱟᱞᱮᱭᱟ᱾ ᱱᱤᱛᱚᱜ ᱦᱚᱸᱯᱮ ᱧᱮᱞ ᱮᱫᱟ ᱤᱧᱟᱹᱜ ᱵᱚᱦᱚᱜ ᱥᱩᱨ ᱨᱮ ᱱᱚᱰᱮ ᱢᱮᱱᱟᱜᱼᱟ, ᱤᱱᱟᱹᱜ ᱩᱥᱩᱞ, ᱟᱹᱰᱤ ᱞᱟᱛᱟᱨ ᱠᱷᱚᱱ ᱜᱮ ᱡᱚ ᱠᱟᱱᱟ, ᱡᱚᱢ ᱯᱮ ᱧᱮᱞᱮᱫ ᱠᱟᱱᱟ᱾ ᱢᱮᱱᱠᱷᱟᱱ ᱱᱚᱣᱟ ᱨᱮᱱᱟᱜ ᱯᱷᱟᱭᱫᱟ ᱤᱱᱟᱹᱜ ᱢᱮᱱᱟᱜᱼᱟ ᱡᱮ ᱚᱠᱚᱭ ᱠᱚ ᱵᱟᱯᱮ ᱡᱚᱢ ᱠᱟᱫᱟ ᱩᱱᱠᱩ ᱦᱚᱸ ᱡᱚᱢ ᱛᱟᱵᱚᱱ ᱯᱮ᱾ ᱟᱨ ᱚᱱᱮ ᱞᱟᱡ ᱨᱮᱭᱟᱜ ᱦᱟᱡᱟᱢ ᱥᱚᱠᱛᱤ ᱢᱮᱱᱟᱜᱼᱟ, ᱢᱮᱱᱠᱷᱟᱱ ᱱᱚᱣᱟ ᱡᱟᱹᱥᱛᱤ ᱵᱤᱞᱤ ᱟᱢ ᱡᱚᱢ ᱠᱷᱟᱱ ᱚᱠᱚᱭ ᱠᱚ ᱥᱩᱜᱟᱨ ᱵᱤᱢᱟᱨ ᱦᱮᱱᱟᱜ ᱠᱚᱣᱟ ᱩᱱᱠᱩ ᱫᱚ ᱵᱟᱵᱚ ᱡᱚᱢ ᱫᱟᱲᱮᱭᱟᱜᱼᱟ᱾ ᱚᱱᱟ ᱤᱭᱟᱹᱛᱮ ᱤᱱᱟᱹ ᱠᱷᱚᱱ ᱪᱷᱟᱰᱟ ᱠᱟᱛᱮ ᱡᱩᱫᱤ ᱢᱚᱡᱽ ᱵᱤᱱᱟᱹ ᱥᱩᱜᱟᱨ ᱵᱟᱞᱟ ᱦᱚᱲ ᱫᱚᱵᱚᱱ ᱡᱚᱢᱟ ᱟᱨ ᱤᱱᱟᱹᱜ ᱯᱷᱟᱭᱫᱟ ᱢᱮᱱᱟᱜᱼᱟ, ᱞᱟᱡ ᱨᱮ ᱦᱟᱡᱟᱢ ᱥᱚᱠᱛᱤ ᱵᱟᱲᱦᱟᱣ ᱫᱟᱲᱮᱭᱟᱜᱼᱟ᱾ ᱤᱱᱟᱹ ᱠᱟᱛᱮ ᱚᱠᱚᱭ ᱫᱚ ᱦᱟᱨᱴ ᱵᱤᱢᱟᱨᱤ ᱢᱮᱱᱟᱜ ᱠᱚᱣᱟ ᱩᱱᱠᱩ ᱦᱚᱸ ᱚᱱᱟ ᱨᱮ ᱨᱟᱦᱟᱛ ᱠᱚ ᱧᱟᱢ ᱫᱟᱲᱮᱭᱟᱜᱼᱟ᱾ ᱟᱭᱢᱟ ᱞᱮᱠᱟᱱ ᱱᱚᱣᱟ ᱨᱮᱱᱟᱜ ᱯᱷᱟᱭᱫᱟ ᱢᱮᱱᱟᱜᱼᱟ᱾ ᱟᱫᱚ ᱢᱟ ᱛᱮᱦᱮᱧᱟᱜ ᱵᱷᱤᱰᱤᱭᱳ ᱫᱚ ᱱᱤᱝᱠᱟ ᱜᱮ᱾ ᱱᱚᱣᱟ ᱯᱟᱯᱤᱛᱟ ᱛᱤᱱᱟᱹᱜ ᱦᱚᱲ ᱵᱟᱯᱮ ᱡᱚᱢ ᱵᱟᱲᱟᱭᱮᱫ ᱛᱟᱵᱚᱱᱟ, ᱡᱚᱢ ᱛᱟᱵᱚᱱᱟ᱾ ᱱᱚᱝᱠᱟ ᱡᱮ ᱫᱤᱱᱟᱹᱢ ᱦᱤᱞᱳᱜ ᱮᱢ ᱡᱚᱢ ᱞᱮᱠᱷᱟᱱ ᱥᱮᱛᱟᱜ ᱨᱮ ᱮᱠᱮᱱ ᱞᱟᱡ ᱨᱮ ᱩᱱᱟᱹᱜ ᱯᱷᱟᱭᱫᱟ ᱢᱮᱱᱟᱜᱼᱟ ᱡᱮ ᱞᱟᱡ ᱦᱚᱸ ᱚᱱᱟ ᱦᱟᱡᱟᱢ ᱥᱚᱠᱛᱤ ᱤᱱᱟᱹᱜ ᱢᱚᱡᱽ ᱮ ᱵᱟᱲᱦᱟᱣ ᱛᱟᱢᱟ ᱟᱨ ᱟᱹᱰᱤ ᱢᱚᱡᱽ ᱮᱢ ᱟᱹᱭᱠᱟᱹᱣᱟ᱾ ᱟᱫᱚ ᱚᱱᱟ ᱤᱭᱟᱹᱛᱮ ᱢᱟ ᱛᱮᱦᱮᱧᱟᱜ ᱵᱷᱤᱰᱤᱭᱳ ᱫᱚ ᱱᱤᱝᱠᱟ ᱜᱮ᱾ ᱟᱨᱦᱚᱸ ᱫᱟᱨᱟᱭ ᱠᱟᱱ ᱱᱮᱠᱥᱴ ᱵᱷᱤᱰᱤᱭᱳ ᱨᱮᱵᱚᱱ ᱧᱟᱯᱟᱢᱟ᱾ ᱡᱚᱛᱚ ᱠᱚ ᱡᱚᱦᱟᱨ ᱜᱮ᱾